ᱛᱤᱧᱟᱹ ᱥᱮ ᱱᱤᱛᱚᱝ ᱫᱚ ᱱᱤᱛᱚᱜ ᱟᱠᱚ ᱫᱚ ᱦᱩᱲᱩ ᱠᱚ ᱤᱨᱮᱫ ᱜᱮᱭᱟ᱾ ᱟᱨ ᱤᱧ ᱫᱚ ᱱᱟᱥᱛᱟ ᱡᱚᱢ ᱤᱧ ᱥᱮ ᱨᱩᱴᱤ ᱥᱚᱵᱽᱡᱤ᱾ ᱟᱨ ᱱᱤᱛᱚᱜ ᱫᱚ ᱱᱚᱰᱮᱱᱟᱜ ᱱᱟᱦᱟᱜ ᱞᱮ ᱤᱨᱟ᱾ ᱟᱹᱰᱤ ᱥᱮᱬᱟ ᱜᱮ ᱵᱟᱹᱱᱩᱜᱼᱟ ᱛᱟᱹᱨᱤᱡ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱤᱡ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱥᱮᱛᱟᱜ ᱥᱮᱛᱟᱜ ᱨᱮ ᱟᱨ ᱱᱚᱛᱮ ᱨᱮ ᱤᱧ ᱫᱚ ᱵᱤᱞᱟᱹᱛᱤ ᱜᱮᱫ ᱦᱩᱭ ᱟᱠᱟᱫ ᱟᱹᱧ, ᱛᱷᱚᱲᱟ ᱥᱟ ᱢᱤᱫᱴᱤᱡ ᱯᱤᱴᱷᱟᱹ ᱵᱟᱹᱠᱤ ᱢᱮᱱᱟᱜ ᱛᱟᱦᱮᱸᱫ᱾ ᱟᱨ ᱱᱤᱛᱚᱜ ᱴᱟᱭᱤᱢ ᱦᱩᱭᱩᱜ ᱠᱟᱱᱟ 6:30, ᱥᱟᱲᱮ ᱞᱮᱵᱮᱱ, 6, 5:30 ᱨᱮ ᱵᱮᱨᱮᱫ ᱟᱠᱟᱱᱟᱹᱧ᱾ ᱛᱚ ᱜᱮᱫ ᱠᱚᱫᱚ ᱦᱩᱭᱱᱟ ᱡᱚᱛᱚ ᱨᱮᱱᱟᱜ᱾ ᱟᱨ ᱵᱤᱞᱟᱹᱛᱤ ᱜᱮᱫ ᱦᱩᱭᱩᱜᱼᱟ ᱱᱤᱛᱚᱜ ᱫᱚ ᱨᱮᱰᱤ᱾ ᱱᱚᱜᱼᱚᱭ ᱛᱟᱹᱨᱤᱡ ᱱᱚᱛᱮ ᱨᱮ ᱩᱛᱩ ᱠᱚ ᱜᱮᱫ ᱟᱠᱟᱫᱟᱹᱧ, ᱟᱨ ᱱᱚᱛᱮ ᱨᱮ ᱠᱟᱨᱮᱞᱟ ᱢᱮᱱᱟᱜᱼᱟ, ᱟᱨ ᱱᱚᱛᱮ ᱨᱮ ᱯᱷᱩᱞ ᱠᱚᱯᱤ, ᱱᱚᱛᱮ ᱨᱮ ᱯᱷᱩᱞ ᱠᱚᱯᱤ ᱛᱤᱠᱤ ᱦᱩᱭ ᱟᱠᱟᱫ ᱟᱹᱧ ᱥᱮ, ᱟᱨ ᱱᱚᱣᱟ ᱫᱚ ᱢᱟ ᱩᱛᱩᱭ ᱢᱮᱥᱟ᱾ ᱢᱮᱨᱚᱢ ᱠᱚ ᱪᱮᱫ ᱞᱮᱠᱟ ᱚᱰᱚᱠᱚᱜ ᱠᱟᱱᱟ ᱠᱚ, ᱚᱰᱚᱠ ᱞᱟᱹᱜᱤᱫ ᱛᱮ᱾ ᱟᱨ ᱱᱚᱣᱟ ᱦᱟᱞᱠᱟ ᱦᱟᱞᱠᱟ ᱯᱷᱨᱟᱭ ᱞᱮᱠᱟ ᱦᱮᱸᱥᱮ, ᱟᱨ ᱩᱥᱠᱮ ᱵᱟᱫ ᱩᱛᱩ ᱦᱩᱭᱩᱜᱼᱟ᱾ ᱟᱨ ᱱᱚᱛᱮ ᱫᱚ ᱟᱹᱰᱤ ᱵᱮᱥᱤ ᱨᱟᱵᱟᱝ ᱠᱟᱱᱟ ᱦᱮᱸᱥᱮ, ᱯᱩᱨᱟᱹ ᱨᱟᱵᱟᱝ ᱠᱟᱱᱟ ᱱᱚᱛᱮ ᱫᱚ ᱦᱟᱞᱠᱟ᱾ ᱱᱚᱛᱮ ᱯᱮᱸᱭᱟᱡᱽ ᱠᱚ ᱡᱚᱛᱚᱱᱟᱜ ᱨᱮᱰᱤ ᱠᱟᱛᱮ ᱫᱚᱦᱚ ᱠᱟᱛᱮ ᱩᱛᱩ ᱨᱮ, ᱟᱨ ᱱᱚᱣᱟ ᱯᱷᱨᱟᱭ ᱠᱟᱛᱮ ᱩᱛᱩ ᱛᱚᱵᱮ ᱥᱩᱫᱷᱟᱨᱟ ᱵᱩᱡᱷᱟᱹᱜᱼᱟ᱾ ᱟᱨ ᱛᱤᱠᱤ ᱠᱟᱛᱮ ᱤᱭᱟᱹ ᱞᱮᱠᱷᱟᱱ ᱥᱮ ᱡᱟᱦᱟᱸ ᱛᱤᱱᱟᱹᱜ ᱱᱚᱰᱮ ᱠᱮᱢᱤᱠᱮᱞ ᱠᱚ ᱢᱮᱥᱟ ᱠᱚᱜᱼᱟ ᱦᱮᱸᱥᱮ, ᱪᱮᱫ ᱠᱚ ᱢᱮᱱᱟ ᱚᱱᱟ ᱦᱮᱸᱥᱮ, ᱛᱚ ᱚᱱᱟ ᱠᱚ ᱚᱰᱚᱠᱚᱜᱼᱟ ᱛᱤᱠᱤ ᱠᱟᱛᱮ ᱩᱛᱩ ᱞᱮᱠᱷᱟᱱ ᱫᱚ᱾ ᱚᱱᱟ ᱞᱟᱹᱜᱤᱫ ᱤᱧ ᱠᱟᱹᱵᱷᱤ ᱠᱟᱹᱵᱷᱤ ᱫᱚ ᱥᱚᱢᱚᱭ ᱠᱚ ᱧᱟᱢ ᱠᱷᱟᱱ ᱛᱤᱠᱤ ᱠᱟᱛᱮ ᱩᱛᱩ ᱢᱮ᱾ ᱟᱨ ᱤᱧ ᱵᱮᱨᱮᱫ ᱟᱠᱟᱱᱟᱹᱧ 5:30 ᱨᱮ, ᱦᱟᱱᱮ 6ᱴᱟ ᱥᱟᱲᱮ ᱩᱛᱩ ᱜᱮᱫ ᱨᱮᱜᱮ᱾ ᱟᱨ ᱟᱡ ᱫᱚ ᱯᱟᱞᱮ 4:30 ᱨᱮ ᱵᱮᱨᱮᱫ ᱮᱱᱟ, ᱫᱟᱠᱟ ᱠᱚᱫᱚ ᱤᱥᱤᱱ ᱦᱩᱭ ᱟᱠᱟᱫ ᱦᱮᱸᱥᱮ᱾ ᱛᱚ ᱚᱱᱟ ᱪᱩᱞᱦᱟᱹ ᱯᱩᱨᱟᱹ ᱠᱷᱟᱹᱞᱤ ᱟᱠᱟᱫ, ᱤᱥᱤᱱ ᱦᱩᱭ ᱟᱠᱟᱫ᱾ ᱚᱸᱰᱮ ᱨᱩᱴᱤ ᱤᱥᱤᱱ ᱞᱟᱹᱜᱤᱫ ᱤᱲᱤᱡ ᱠᱮᱫ ᱥᱮᱸᱜᱮᱞ, ᱯᱚᱨᱮᱛᱮ ᱨᱩᱴᱤ ᱤᱥᱤᱱ ᱱᱚᱰᱮ ᱜᱮ ᱪᱚᱸᱫᱟ ᱦᱩᱭᱩᱜᱼᱟ᱾ ᱟᱨ ᱱᱚᱛᱮ ᱱᱚᱜᱼᱚᱭ ᱟᱴᱟ ᱠᱚ ᱥᱤᱯᱤ ᱠᱟᱛᱮ ᱫᱚᱦᱚ ᱦᱩᱭ ᱟᱠᱟᱱᱟ, ᱱᱚᱣᱟ ᱠᱚ ᱵᱮᱱᱟᱣ ᱵᱟᱹᱠᱤ ᱢᱮᱱᱟᱜᱼᱟ᱾ ᱱᱚᱛᱮ ᱨᱮ ᱢᱚᱴᱚᱨ ᱠᱚ ᱪᱷᱤᱞᱟᱹᱣ ᱠᱟᱛᱮ ᱫᱚᱦᱚ ᱦᱩᱭ ᱟᱠᱟᱱᱟ᱾ ᱟᱨ ᱱᱚᱣᱟ ᱠᱚ ᱟᱨ ᱱᱚᱜᱼᱚᱭ ᱛᱟᱨ ᱯᱷᱨᱟᱭ ᱦᱩᱭ ᱮᱱᱟ, ᱱᱚᱣᱟ ᱫᱚ ᱤᱥᱤᱱ ᱟᱠᱟᱫ ᱛᱟᱦᱮᱱᱟ ᱱᱚᱣᱟ ᱨᱮᱜᱮ᱾ ᱟᱨ ᱦᱟᱞᱠᱟ ᱥᱟ ᱯᱷᱨᱟᱭ ᱠᱚᱨᱟᱣ ᱠᱟᱱᱟ, ᱵᱮᱥ ᱵᱩᱡᱷᱟᱹᱜᱼᱟ ᱱᱚᱝᱠᱟ ᱯᱷᱨᱟᱭ ᱠᱟᱛᱮ ᱤᱥᱤᱱ ᱞᱮᱠᱷᱟᱱ ᱢᱮᱥᱮ᱾ ᱥᱩᱱᱩᱢ ᱢᱟ ᱡᱚᱛᱚ ᱟᱸᱡᱮᱫ ᱪᱟᱵᱟᱭᱮᱱᱟ, ᱟᱨ ᱠᱟᱹᱴᱤᱡ ᱥᱩᱱᱩᱢ ᱫᱩᱞ ᱦᱩᱭᱩᱜᱼᱟ᱾ ᱟᱨ ᱥᱩᱱᱩᱢ ᱞᱚᱞᱚᱭᱮᱱᱟ, ᱟᱹᱰᱤ ᱡᱚᱞᱫᱤ ᱞᱚᱞᱚᱭᱮᱱᱟ᱾ ᱵᱟᱹᱫᱽ ᱚᱰᱚᱠ ᱟᱠᱟᱱᱟ ᱛᱟᱞᱟ ᱨᱮ, ᱱᱚᱜᱼᱚᱭ ᱱᱚᱛᱮ ᱫᱚ ᱯᱩᱨᱟᱹ ᱱᱚᱛᱮ ᱫᱚ ᱦᱩᱲᱩ ᱤᱨ ᱟᱠᱟᱫ ᱠᱚ, ᱥᱮ ᱤᱨ ᱪᱟᱵᱟ ᱟᱠᱟᱫ ᱫᱮᱠᱚ ᱢᱮᱱᱟᱜ, ᱡᱟᱦᱟᱸ ᱠᱚ ᱵᱤᱞᱤ ᱟᱠᱟᱱᱟ ᱚᱱᱟ ᱠᱚᱫᱚ ᱤᱨ ᱟᱠᱟᱫ ᱠᱚ᱾ ᱟᱨ ᱤᱨ ᱠᱟᱱ ᱜᱮᱭᱟ ᱠᱚ, ᱛᱚᱞᱮᱫᱼᱟ ᱠᱚ ᱥᱮ᱾ ᱛᱚ ᱤᱧ ᱱᱤᱛᱚᱜ ᱵᱟᱹᱫᱽ ᱥᱮᱴᱮᱨᱚᱜ ᱞᱟᱹᱜᱤᱫ ᱟᱨ ᱠᱟᱹᱴᱤᱡ ᱪᱩᱞᱩᱝ᱾ ᱪᱚᱞᱚ ᱵᱟᱹᱫᱽ ᱥᱮᱴᱮᱨ ᱠᱟᱛᱮᱫ ᱫᱮᱠᱷᱟᱭ ᱥᱮ ᱚᱠᱟᱨᱮ ᱤᱨ ᱟᱞᱮ᱾ ᱟᱨ ᱥᱟᱺᱜᱤᱧ ᱵᱟᱭ ᱥᱟᱺᱜᱤᱧ, ᱵᱮᱥ ᱥᱩᱨ ᱜᱮᱭᱟ᱾ ᱱᱚᱜᱼᱚᱭ ᱱᱚᱰᱮ ᱫᱟᱨᱮ, ᱡᱚᱡᱚ ᱫᱟᱨᱮ ᱢᱮᱱᱟᱜᱼᱟ᱾ ᱢᱮᱨᱚᱢ ᱛᱤᱧ ᱚᱠᱟᱨᱮ ᱛᱚᱞ ᱠᱮᱫ ᱠᱚᱣᱟᱭ ᱚᱠᱟ ᱥᱮᱫ? ᱟᱨ ᱛᱷᱚᱲᱟ ᱥᱟ ᱥᱮᱴᱮᱨ ᱦᱩᱭᱩᱜᱼᱟ᱾ ᱱᱚᱰᱮ ᱫᱚ ᱤᱧᱟᱹᱜ ᱱᱟᱥᱛᱟ, ᱛᱮᱦᱮᱧ ᱫᱚ ᱫᱟᱠᱟ ᱫᱚ ᱵᱟᱹᱧ ᱟᱹᱜᱩᱭᱮᱫᱼᱟ, ᱱᱟᱥᱛᱟ ᱵᱟᱹᱧ ᱱᱟᱥᱛᱟ ᱠᱟᱱᱟ, ᱵᱟᱹᱫᱽ ᱨᱮᱜᱮ ᱱᱟᱥᱛᱟ᱾ ᱩᱱᱟᱹᱜ ᱥᱮᱛᱟᱜ ᱨᱮ ᱚᱠᱚᱭ ᱱᱟᱥᱛᱟᱜᱼᱟ? ᱥᱤᱥᱤᱨ ᱫᱟᱜ ᱦᱚᱸ ᱵᱟᱝ ᱪᱟᱵᱟ ᱟᱠᱟᱱᱟ, ᱵᱟᱝ ᱦᱟᱣᱮᱫ ᱠᱟᱱᱟ ᱥᱤᱥᱤᱨ ᱫᱟᱜ ᱦᱚᱸ᱾ ᱢᱮᱢᱮᱢᱮᱫ ᱠᱟᱱ ᱛᱟᱹᱨᱩᱵ ᱠᱚ ᱢᱮᱨᱚᱢ ᱱᱚᱰᱮ ᱛᱚᱞ ᱟᱠᱟᱫ ᱠᱚᱣᱟᱭ, ᱱᱚᱰᱮ ᱛᱚᱞ ᱟᱠᱟᱫ ᱠᱚᱣᱟᱭ ᱢᱮᱨᱚᱢ᱾ ᱟᱨ ᱱᱚᱜᱼᱚᱭ ᱛᱟᱨᱮ ᱵᱟᱹᱫᱽ ᱥᱮᱴᱮᱨ ᱱᱟᱹᱧ, ᱩᱱᱠᱩ ᱛᱚᱞ ᱪᱷᱩᱴᱟᱹᱣ ᱟᱠᱟᱱᱟ ᱠᱚ, ᱛᱚᱞᱮᱫᱼᱟ ᱠᱚ᱾ ᱩᱱᱠᱩ ᱠᱚ ᱛᱚᱞ ᱪᱷᱩᱴᱟᱹᱣ᱾ ᱟᱨ ᱚᱸᱰᱮ ᱫᱚ ᱱᱟᱜ ᱵᱟᱠᱚ ᱧᱮᱞᱮᱫ ᱫᱚ ᱩᱱᱟᱹᱜ ᱴᱟᱭᱤᱴ ᱮᱢ ᱛᱚᱞᱮᱜᱼᱟ ᱥᱮ ᱵᱟᱝ ᱦᱮᱸ? ᱠᱷᱟᱹᱞᱤ ᱤᱭᱟᱹ ᱜᱮ᱾ ᱱᱚᱜᱼᱚᱭ ᱠᱚ ᱱᱚᱜᱼᱚ ᱱᱚᱝᱠᱟ ᱠᱚ ᱛᱚᱞᱟ, ᱛᱚᱞ ᱫᱚ᱾ ᱩᱱᱟᱹᱜ ᱮ ᱪᱮᱛᱟᱱᱮᱫ ᱫᱚ᱾ ᱪᱮᱛᱟᱱ ᱜᱮ᱾ ᱛᱤᱱ ᱦᱟᱹᱨᱤᱡ ᱟᱫᱚᱧ ᱩᱸᱜᱩᱫ ᱠᱚᱜᱼᱟ? ᱱᱚᱰᱮ ᱫᱚ ᱵᱟᱭ ᱦᱤᱡᱩᱜ᱾ ᱤᱭᱟᱹ ᱠᱟᱛᱮᱧ ᱨᱟᱠᱟᱵ ᱟᱠᱟᱫᱼᱟ᱾ ᱢᱮᱱᱮᱫᱼᱟ, ᱤᱭᱟᱹ, ᱩᱱᱟᱹᱜ ᱪᱮᱛᱟᱱᱮᱢ ᱨᱟᱠᱟᱵ ᱠᱟᱱᱟ, ᱟᱫᱚ ᱵᱟᱝ᱾ ᱛᱟᱹᱨᱤᱡ ᱛᱤᱧ ᱦᱮᱸ ᱥᱮ, ᱟᱨ ᱱᱤᱛᱚᱝ ᱞᱚᱜᱚᱱ ᱱᱤᱛᱚᱜ᱾ ᱟᱠᱚ ᱫᱚ ᱦᱩᱲᱩ ᱠᱚ ᱤᱨᱮᱫ ᱜᱮᱭᱟ᱾ ᱟᱠᱚ ᱫᱚ ᱦᱩᱲᱩ ᱠᱚ ᱤᱨᱮᱫᱼᱟ᱾ ᱱᱟᱥᱛᱟ ᱡᱚᱢ ᱤᱧ ᱦᱮᱸ ᱥᱮ, ᱨᱩᱴᱤ ᱥᱚᱵᱽᱡᱤ᱾ ᱟᱨ ᱱᱤᱛᱚᱜ ᱫᱚ ᱱᱚᱰᱮᱱᱟᱜ ᱱᱟᱦᱟᱜ ᱞᱮ ᱤᱨᱟ᱾ ᱟᱹᱰᱤ ᱥᱮᱬᱟ ᱜᱮᱭᱟ, ᱵᱟᱹᱱᱩᱜᱼᱟ ᱛᱟᱹᱨᱤᱡ᱾ ᱟᱨ ᱟᱠᱚ ᱫᱚ ᱦᱟᱱᱛᱮ ᱨᱮ ᱢᱮᱱᱟᱜ ᱠᱚᱣᱟ, ᱥᱟᱺᱜᱤᱧ ᱥᱮᱫ ᱨᱮ ᱵᱟᱸᱥ ᱦᱟᱛᱟᱲᱮᱜᱼᱟ ᱠᱚ ᱦᱮᱸ ᱥᱮ᱾ ᱟᱹᱰᱤ ᱥᱟᱺᱜᱤᱧ ᱨᱮ ᱢᱮᱱᱟᱜ ᱠᱚᱣᱟ, ᱵᱟᱭ ᱧᱮᱞᱚᱜ ᱠᱟᱱᱟ, ᱫᱚᱢᱮ ᱥᱮᱬᱟ ᱱᱚᱣᱟ᱾ ᱯᱩᱨᱟᱹ ᱵᱤᱨ ᱴᱷᱤᱭᱟᱹ ᱠᱟᱱᱟ, ᱟᱲᱮ ᱨᱮ ᱡᱚᱡᱚᱢ ᱠᱟᱱᱟ᱾ ᱟᱨ ᱪᱚᱞᱚ ᱡᱚᱢ ᱩᱴᱷᱟᱹᱣ ᱞᱮᱱ ᱜᱮ, ᱟᱨ ᱦᱟᱱᱛᱮ ᱪᱟᱞᱟᱣ ᱦᱩᱭᱩᱜᱼᱟ ᱢᱟᱲᱟᱝ ᱥᱮᱫ᱾ ᱤᱧ ᱡᱚᱢ ᱠᱚ ᱦᱩᱭ ᱠᱮᱜᱼᱟᱹᱧ, ᱱᱚᱜᱼᱚᱭ ᱵᱟᱨᱭᱟ ᱴᱤᱯᱤᱱ ᱛᱮ ᱟᱹᱜᱩ ᱞᱮᱫᱼᱟᱹᱧ, ᱢᱤᱫᱴᱤᱡ ᱥᱚᱵᱽᱡᱤ ᱟᱨ ᱢᱤᱫᱴᱤᱡ ᱨᱮ ᱨᱩᱴᱤ ᱟᱹᱜᱩ ᱞᱮᱫᱼᱟᱹᱧ ᱱᱚᱣᱟ ᱨᱮ᱾ ᱟᱨ ᱱᱚᱜᱼᱚᱭ ᱥᱩᱨ ᱨᱮ ᱛᱟᱞᱮ ᱫᱟᱨᱮ ᱢᱮᱱᱟᱜᱼᱟ, ᱱᱚᱜᱼᱚᱭ ᱛᱟᱹᱨᱤᱡ ᱱᱚᱣᱟ ᱥᱩᱨ ᱨᱮᱜᱮ ᱫᱩᱲᱩᱵ ᱟᱠᱟᱱᱟᱹᱧ᱾ ᱟᱨ ᱞᱟᱹᱭᱟᱠᱚ ᱵᱟᱹᱫᱽ ᱨᱮᱱᱟᱜ ᱠᱟᱹᱢᱤ ᱫᱚᱢᱮ ᱠᱚᱥᱴᱚᱣᱟ, ᱦᱮᱸ ᱥᱮ, ᱟᱹᱰᱤ ᱠᱚᱥᱴᱚᱣᱟ᱾ ᱮᱨ ᱠᱷᱚᱡᱟᱜ ᱯᱩᱨᱟᱹ ᱵᱤᱞᱤᱜ ᱫᱷᱟᱹᱵᱤᱡ, ᱢᱚᱛᱞᱚᱵ ᱤᱨ ᱫᱷᱟᱹᱵᱤᱡ, ᱦᱮᱸ ᱥᱮ, ᱟᱹᱰᱤ ᱠᱚᱥᱴᱚᱣᱟ, ᱦᱮᱸ ᱥᱮ᱾ ᱠᱤᱪᱷᱩ ᱫᱤᱱ ᱠᱚᱥᱴᱚ ᱦᱩᱭ ᱧᱟᱢᱚᱜᱼᱟ, ᱞᱮᱠᱤᱱ ᱤᱧ ᱫᱚ ᱟᱹᱰᱤ ᱢᱚᱡᱟ ᱵᱩᱡᱷᱟᱹᱣᱟᱹᱧ ᱤᱨ ᱨᱮ, ᱡᱚᱛᱚ ᱠᱷᱚᱡᱟᱜ ᱢᱚᱡᱟ ᱤᱨ ᱨᱮ ᱵᱩᱡᱷᱟᱹᱣᱟᱹᱧ, ᱦᱮᱸ ᱥᱮ᱾ ᱟᱨ ᱱᱚᱜᱼᱚ ᱱᱚᱣᱟ ᱵᱟᱹᱫᱽ ᱟᱲᱮ ᱨᱮᱜᱮ ᱫᱩᱲᱩᱵ ᱟᱠᱟᱱᱟᱹᱧ ᱥᱮ᱾ ᱛᱚ ᱱᱟᱥᱛᱟ ᱠᱟᱛᱮ ᱠᱤᱪᱷᱩ ᱜᱟᱱ ᱨᱚᱯᱚᱲᱟ, ᱩᱥᱠᱮ ᱵᱟᱫ ᱚᱱᱛᱮ ᱪᱟᱞᱟᱜ ᱤᱧ ᱤᱨ ᱞᱟᱹᱜᱤᱫ᱾ ᱛᱚ ᱵᱟᱸᱥ ᱠᱚ ᱨᱟᱜ ᱮᱫᱟ ᱠᱚ ᱱᱤᱛᱚᱜ, ᱟᱹᱣᱨᱤ ᱠᱚ ᱵᱟᱸᱥ ᱦᱩᱭᱟ ᱯᱟᱞᱮᱱ, ᱦᱮᱸ ᱥᱮ᱾ ᱟᱨ ᱡᱚᱢ ᱦᱩᱭ ᱠᱟᱜ ᱪᱚᱞᱚ᱾ ᱛᱚ ᱢᱚᱡᱟ ᱢᱚᱡᱟ ᱛᱮᱜᱮ ᱤᱨ ᱠᱚᱨᱟᱧ ᱤᱧ ᱫᱚ᱾ ᱠᱚᱥᱴᱚ, ᱞᱮᱠᱤᱱ ᱥᱤᱛᱩᱝ ᱥᱮ ᱟᱞᱚ ᱧᱟᱢᱚᱜ ᱢᱟ, ᱥᱤᱛᱩᱝ ᱥᱮ ᱧᱟᱢᱚᱜ ᱠᱷᱟᱱ ᱫᱚ ᱟᱹᱰᱤ ᱠᱚᱥᱴᱚ ᱵᱩᱡᱷᱟᱹᱜᱼᱟ᱾ ᱟᱹᱰᱤ ᱥᱮᱬᱟ ᱜᱮᱭᱟ, ᱵᱟᱹᱱᱩᱜᱼᱟ ᱛᱟᱹᱨᱤᱡ᱾ ᱟᱨ ᱟᱠᱚ ᱫᱚ ᱦᱟᱱᱛᱮ ᱨᱮ ᱢᱮᱱᱟᱜ ᱠᱚᱣᱟ, ᱥᱟᱺᱜᱤᱧ ᱥᱮᱫ ᱨᱮ ᱵᱟᱸᱥ ᱦᱟᱛᱟᱲᱮᱜᱼᱟ ᱠᱚ, ᱦᱮᱸ ᱥᱮ᱾ ᱟᱹᱰᱤ ᱥᱟᱺᱜᱤᱧ ᱨᱮ ᱢᱮᱱᱟᱜ ᱠᱚᱣᱟ, ᱵᱟᱭ ᱧᱮᱞᱚᱜ ᱠᱟᱱᱟ, ᱫᱚᱢᱮ ᱥᱮᱬᱟ ᱱᱚᱣᱟ᱾ ᱯᱩᱨᱟᱹ ᱵᱤᱨ ᱴᱷᱤᱭᱟᱹ ᱠᱟᱱᱟ᱾ ᱟᱨ ᱱᱤᱛᱚᱜ ᱵᱟᱸᱥ ᱮᱜᱼᱟᱭ᱾ ᱟᱨ ᱟᱹᱰᱤ ᱢᱚᱡᱟ ᱧᱮᱞᱚᱜ ᱠᱟᱱᱟ, ᱪᱮᱛᱟᱱ ᱞᱟᱛᱟᱨ, ᱪᱮᱛᱟᱱ ᱞᱟᱛᱟᱨ᱾ ᱟᱹᱰᱤ ᱥᱟᱺᱜᱤᱧ ᱨᱮ᱾ ᱱᱤᱛᱚᱜ ᱦᱚᱸ ᱵᱟᱸᱥ ᱠᱚ ᱨᱟᱜ ᱜᱮᱭᱟ᱾ ᱱᱤᱛᱚᱜ ᱧᱮᱞ ᱞᱮᱯᱮ ᱦᱟᱱᱛᱮ ᱫᱷᱟᱹᱵᱤᱡ ᱠᱚ ᱨᱟᱜ ᱱᱚᱛᱮ ᱨᱮ᱾ ᱵᱟᱸᱥ ᱪᱮᱫ ᱞᱮᱠᱟ ᱠᱚᱨᱟᱣ ᱠᱚ᱾ ᱵᱟᱸᱥ ᱠᱚ᱾ ᱟᱨ ᱯᱩᱨᱟᱹ ᱩᱸᱜᱩᱫ ᱠᱟᱛᱮ ᱜᱟᱹᱰᱤ ᱥᱟᱺᱜᱤᱧ ᱪᱟᱞᱟᱣ ᱦᱩᱭᱩᱜᱼᱟ᱾ ᱞᱮᱵᱮᱫᱚᱜ ᱠᱟᱱᱟ, ᱚᱱᱟ ᱜᱮ ᱯᱚᱴᱟᱥ ᱠᱚᱧ ᱪᱟᱞᱟᱣ ᱴᱷᱤᱠ ᱠᱟᱱ ᱡᱤᱯᱤᱫᱟ ᱱᱟᱦᱟᱜ ᱤᱧ᱾ ᱦᱮᱸᱠᱲᱚ ᱱᱟᱠᱲᱚᱜ ᱟᱹᱧ ᱦᱟᱸᱜ᱾ ᱚᱱᱟ ᱠᱚ ᱪᱟᱵᱟ ᱠᱟᱜ ᱠᱷᱟᱱ ᱜᱟᱱᱚᱜᱼᱟ᱾ ᱡᱟᱹᱯᱩᱫ ᱦᱚᱨ ᱛᱟᱞᱟ ᱵᱟᱝ ᱛᱟᱦᱮᱱ ᱢᱮ᱾ ᱱᱤᱛᱚᱜ ᱫᱚᱧ ᱨᱩᱣᱟᱹᱲ ᱠᱟᱱᱟ, ᱟᱭᱳ ᱛᱟᱠᱚ ᱫᱚᱧ ᱵᱟᱹᱜᱤᱭᱟᱫ ᱠᱚᱣᱟ, ᱦᱮᱸ ᱥᱮ᱾ ᱤᱧ ᱫᱚ ᱩᱢ ᱵᱟᱲᱟ ᱧᱚᱜᱟᱹᱧ, ᱩᱥᱠᱮ ᱵᱟᱫ ᱫᱟᱠᱟ ᱠᱚ ᱡᱚᱢ᱾ ᱤᱧ ᱫᱚ ᱵᱟᱹᱧ ᱡᱚᱢᱟ, ᱟᱨ ᱟᱠᱚ ᱫᱚ ᱫᱟᱠᱟ ᱠᱚ ᱤᱫᱤ ᱞᱟᱜᱼᱟ, ᱡᱚᱢ ᱠᱮᱜᱼᱟ ᱠᱚ, ᱦᱮᱸ ᱥᱮ, ᱚᱸᱰᱮ ᱜᱮ᱾ ᱛᱟᱨᱟᱥᱤᱧ ᱫᱟᱠᱟ, ᱟᱨ ᱱᱤᱛᱚᱜ ᱵᱟᱡᱟᱜ ᱠᱟᱱᱟ 1:30ᱴᱟ᱾ ᱯᱩᱨᱟᱹ ᱩᱢ ᱵᱟᱲᱟ ᱦᱩᱭᱩᱜᱼᱟ, ᱫᱟᱠᱟ ᱠᱚ ᱡᱚᱢ ᱵᱟᱲᱟ ᱦᱩᱭᱩᱜᱼᱟ᱾ ᱟᱫᱚ ᱠᱚ ᱧᱮᱞ ᱟᱠᱟᱫᱼᱟ᱾ ᱱᱚᱰᱮ ᱠᱚ ᱢᱟᱰᱟᱭᱟ ᱯᱟᱞᱮ ᱱᱟᱜ, ᱥᱮ ᱠᱚ ᱫᱟᱞᱟ, ᱠᱷᱟᱹᱨᱟᱹᱭ ᱠᱚ ᱵᱮᱱᱟᱣᱟ᱾ ᱱᱚᱛᱮ ᱠᱚᱫᱚ ᱯᱩᱨᱟᱹ ᱠᱚ ᱤᱨ ᱪᱟᱵᱟ ᱟᱠᱟᱱᱟ᱾ ᱱᱚᱜᱼᱚᱭ ᱛᱟᱨᱮ ᱡᱷᱚᱨᱡᱷᱩᱨᱤ ᱵᱟᱦᱟ᱾ ᱱᱚᱜᱼᱚᱭ ᱡᱟᱦᱟᱸᱭ ᱵᱟᱯᱮ ᱧᱮᱞ ᱟᱠᱟᱫ ᱠᱷᱟᱱ ᱫᱚ ᱟᱹᱰᱤ ᱪᱮᱦᱨᱟ ᱡᱷᱚᱨᱡᱷᱩᱨᱤ᱾ ᱟᱨ ᱱᱚᱜᱼᱚᱭ ᱛᱟᱨ ᱞᱩᱛᱩᱨ ᱯᱟᱹᱴᱤᱭᱟᱜ, ᱱᱚᱣᱟ ᱫᱚ ᱟᱠᱟᱱᱟ ᱠᱚ ᱞᱟᱹᱭᱟ᱾ ᱱᱚᱣᱟ ᱪᱮᱫ ᱠᱚ ᱢᱮᱱᱟ ᱵᱟᱹᱧ ᱵᱟᱲᱟᱭᱟ ᱥᱮ, ᱞᱩᱛᱩᱨ ᱠᱚ ᱯᱟᱹᱴᱤᱭᱟ ᱱᱚᱣᱟ ᱛᱮᱫᱚ᱾ ᱱᱚᱜᱼᱚᱭ ᱟᱠᱟᱱᱟ ᱫᱚ ᱵᱟᱝ, ᱪᱮᱫ ᱪᱚ ᱠᱚ ᱞᱟᱹᱭᱟ, ᱠᱟᱱᱟᱥᱤ ᱥᱮ ᱪᱮᱫ ᱠᱚ ᱞᱟᱹᱭᱟ, ᱪᱮᱫ ᱠᱚ ᱞᱟᱹᱭᱟ ᱧᱩᱛᱩᱢ ᱵᱟᱹᱧ ᱩᱭᱦᱟᱹᱨᱮᱜᱼᱟ, ᱞᱮᱠᱤᱱ ᱞᱩᱛᱩᱨ ᱠᱚ ᱯᱟᱹᱴᱤᱭᱟ ᱱᱚᱣᱟ ᱛᱮᱫᱚ᱾ ᱞᱩᱛᱩᱨ ᱠᱚ ᱯᱟᱹᱴᱤᱭᱟ, ᱧᱮᱞ ᱤᱧ ᱥᱮ ᱜᱚᱡᱟᱜ ᱜᱮᱭᱟ᱾ ᱥᱮᱫᱟᱭ ᱫᱚ ᱱᱚᱣᱟ ᱠᱚᱛᱮ ᱜᱮ, ᱢᱚᱛᱞᱚᱵ ᱫᱤᱥᱚᱢ ᱥᱮᱫ ᱫᱚ ᱱᱚᱣᱟ ᱛᱮᱜᱮ ᱠᱚ ᱯᱟᱹᱴᱤᱜᱼᱟ, ᱟᱹᱰᱤ ᱪᱮᱦᱨᱟ ᱠᱮᱴᱮᱡᱚᱜᱼᱟ ᱡᱟᱦᱟᱸᱭ ᱠᱮᱴᱮᱡ ᱮᱱᱟ᱾ ᱱᱚᱜᱼᱚ ᱱᱚᱝᱠᱟ ᱡᱟᱹᱱᱩᱢ ᱜᱮ, ᱱᱚᱜᱼᱚᱭ ᱛᱟᱹᱨᱤᱡ, ᱱᱚᱜᱼᱚᱭ ᱯᱩᱨᱟᱹ ᱡᱟᱹᱱᱩᱢ ᱜᱮ ᱱᱚᱝᱠᱟ ᱥᱟᱢᱵᱟ ᱠᱟᱛᱮ ᱟᱹᱰᱤ ᱪᱮᱦᱨᱟ ᱫᱟᱨᱮ ᱠᱟᱱᱟ᱾ ᱢᱮᱱᱫᱚ ᱨᱤᱢᱤᱞ ᱨᱤᱢᱤᱞ ᱟᱠᱟᱫᱼᱟᱭ ᱥᱮ, ᱯᱩᱨᱟᱹ ᱨᱤᱢᱤᱞ ᱟᱠᱟᱫᱼᱟᱭ ᱥᱮ᱾ ᱪᱟᱸᱫᱚ ᱱᱚᱸᱰᱮ ᱢᱮᱱᱟᱜᱼᱟ᱾ ᱨᱮᱭᱟᱲ ᱨᱮᱭᱟᱲ ᱵᱩᱡᱷᱟᱹᱜ ᱠᱟᱱᱟ, ᱩᱢᱩᱜ ᱟᱹᱧ ᱥᱮ ᱵᱟᱝ? ᱪᱚᱞᱚ ᱥᱮᱴᱮᱨ ᱞᱮᱱ ᱜᱮ, ᱵᱟᱠᱷᱟᱱ ᱛᱮᱦᱮᱧ ᱫᱚ ᱟᱹᱨᱩᱵ ᱵᱟᱲᱟ ᱦᱩᱭᱩᱜᱼᱟ᱾ ᱫᱤᱱ ᱫᱤᱱ ᱩᱢᱩᱜ ᱦᱚᱸ ᱵᱟᱭ ᱵᱮᱥᱟ᱾ ᱱᱮᱛᱟᱨ ᱫᱤᱱ ᱚᱱᱟ 12ᱴᱟ ᱨᱮ ᱩᱢᱩᱜ ᱠᱷᱟᱱ ᱫᱚ ᱴᱷᱤᱠ ᱜᱮᱭᱟ, ᱟᱨ ᱵᱟᱝᱠᱷᱟᱱ ᱫᱚ ᱨᱮᱭᱟᱲ ᱦᱮᱸᱥᱮ᱾ ᱛᱚ 1:30ᱴᱟ ᱥᱟᱰᱮᱭᱮᱱᱟ, ᱨᱮᱭᱟᱲᱟ ᱵᱟᱠᱷᱟᱱ᱾ ᱟᱨ ᱠᱟᱹᱢᱤ ᱫᱤᱱ ᱫᱚ ᱰᱮᱞᱤ ᱩᱢ ᱫᱚ ᱵᱟᱠᱚ ᱩᱢᱩᱜᱼᱟ᱾ ᱟᱨ ᱟᱯᱱᱟᱨ ᱫᱚ ᱥᱟᱞᱟᱥ ᱥᱮ ᱥᱚᱠᱛᱚ ᱥᱤᱠᱲᱤᱧᱟ, ᱤᱧ ᱫᱚᱢᱮ ᱥᱤᱠᱲᱤᱧᱟ᱾ ᱱᱚᱰᱮ ᱯᱩᱨᱟᱹ ᱠᱚ ᱡᱷᱟᱹᱱᱴᱤ ᱟᱠᱟᱫᱼᱟ ᱱᱚᱰᱮ ᱫᱚ᱾ ᱤᱨ ᱠᱟᱛᱮ ᱵᱤᱸᱰᱟᱹ ᱟᱠᱟᱫ ᱠᱚ ᱤᱫᱤ ᱞᱟᱜᱟᱱ᱾ ᱜᱮ ᱵᱟᱠᱚ ᱤᱨ ᱟᱠᱟᱱᱟ ᱩᱛᱟᱹᱨ᱾ ᱦᱟᱱᱮ ᱠᱚ ᱨᱚᱦᱚᱲᱚᱜ ᱠᱟᱱᱟ᱾ ᱱᱚᱜᱼᱚ ᱱᱚᱝᱠᱟ ᱦᱚᱨ᱾ ᱧᱮᱞ ᱠᱟᱛᱮ ᱪᱟᱞᱟᱜ ᱟᱹᱰᱤ ᱟᱪᱪᱷᱟ ᱜᱮ᱾ ᱪᱷᱳᱴᱟ ᱪᱷᱳᱴᱟ᱾ ᱟᱨ ᱱᱚᱜᱼᱚ ᱱᱚᱛᱮ ᱨᱮ ᱫᱟᱜ ᱠᱚ ᱢᱮᱱᱟᱜᱼᱟ, ᱫᱟᱜ ᱢᱮᱱᱟᱜ ᱜᱮ, ᱫᱟᱜ ᱡᱟᱦᱟᱸ ᱨᱮ ᱫᱟᱜ ᱛᱟᱦᱮᱱᱟ ᱥᱮ, ᱚᱸᱰᱮ ᱫᱚ ᱡᱚᱞᱫᱤ ᱵᱟᱝ ᱤᱭᱟᱹᱜᱼᱟ᱾ ᱡᱚᱞᱫᱤ ᱵᱟᱠᱚ ᱤᱨᱟ ᱥᱮ, ᱡᱟᱦᱟᱸ ᱠᱚᱨᱮ ᱫᱟᱜ ᱛᱟᱦᱮᱱᱟ, ᱱᱚᱛᱮ ᱱᱚᱜᱼᱚᱭ ᱫᱟᱜ ᱡᱟᱭᱜᱟ ᱨᱮ ᱫᱟᱜ ᱠᱚ ᱢᱮᱱᱟᱜ ᱜᱮᱭᱟ᱾ ᱫᱟᱲᱮᱭᱟᱜ ᱠᱟᱱᱟ ᱱᱚᱣᱟ ᱵᱟᱹᱫᱽ ᱧᱮᱞ ᱫᱚ, ᱱᱚᱰᱮ ᱠᱷᱚᱡᱟᱜ ᱛᱤᱱᱟᱹᱜ ᱥᱮᱬᱟ, ᱟᱹᱰᱤ ᱡᱤᱞᱤᱧ ᱦᱟᱱ ᱦᱟᱱ ᱪᱮᱫ ᱫᱟᱨᱮ ᱢᱮᱱᱟᱜ, ᱠᱷᱤᱡᱩᱨ ᱫᱟᱨᱮ ᱫᱷᱟᱹᱵᱤᱡ᱾ ᱛᱟᱨᱮ ᱱᱚᱜᱼᱚ ᱱᱟ ᱵᱟᱹᱫᱽ ᱜᱮ ᱦᱟᱱ ᱦᱟᱸᱰᱮ ᱠᱷᱚᱡᱟᱜ ᱛᱷᱟᱧ ᱧᱮᱞᱟ, ᱦᱟᱱᱮ ᱦᱟᱸᱰᱮ ᱠᱷᱚᱡ᱾ ᱟᱨ ᱱᱚᱜᱼᱚ ᱱᱚᱰᱮ ᱫᱚ ᱛᱤᱱᱟᱹᱜ ᱥᱮ ᱟᱹᱰᱤ ᱥᱮᱬᱟ ᱜᱮᱭᱟ ᱵᱟᱹᱫᱽ᱾ ᱱᱚᱰᱮ ᱦᱟᱹᱠᱩ ᱢᱮᱱᱟᱜ ᱠᱚᱣᱟ᱾ ᱟᱨ ᱱᱤᱛᱚᱜ ᱫᱟᱜ ᱢᱟᱹᱰᱤ ᱥᱚᱨ ᱥᱚᱨ ᱡᱚᱢ ᱦᱩᱭᱩᱜᱼᱟ᱾ ᱟᱹᱰᱤ ᱥᱤᱵᱤᱞ᱾ ᱟᱨ ᱱᱩᱭ ᱫᱚ ᱱᱚᱛᱮ ᱨᱮ ᱧᱮᱞᱚᱜ ᱠᱟᱱᱟᱭ ᱥᱮ ᱵᱟᱝ? ᱯᱮᱥᱮᱱᱴ ᱮ ᱛᱮᱭᱟᱨ ᱟᱠᱟᱱᱟ᱾ ᱪᱚᱞ ᱡᱚᱢ ᱞᱮ᱾ ᱠᱟᱛᱷᱟᱧ ᱦᱮᱡ ᱟᱠᱟᱱᱟ ᱱᱚᱛᱮ ᱪᱷᱟᱫᱽ ᱥᱮᱫ ᱛᱮ ᱥᱮ, ᱫᱚᱢᱮ ᱨᱮᱭᱟᱲ ᱠᱤᱫᱤᱧᱟ᱾ ᱱᱚᱜᱼᱚᱭ ᱛᱚ ᱱᱚᱛᱮ ᱨᱮ ᱞᱩᱜᱽᱲᱤ ᱠᱚ ᱱᱚᱛᱮ ᱨᱤᱧ ᱛᱟᱥᱮ ᱟᱠᱟᱫᱼᱟ, ᱦᱚᱭ ᱫᱟᱜ ᱞᱟᱛᱟᱨ ᱱᱚᱰᱮ᱾ ᱟᱨ ᱪᱟᱸᱫᱚ ᱢᱮᱱᱟᱭ ᱜᱮ ᱵᱟᱭ ᱧᱮᱞᱚᱜ ᱠᱟᱱᱟ᱾ ᱱᱚᱣᱟ ᱟᱹᱰᱤ ᱱᱤᱛᱚᱜ ᱦᱟᱞᱠᱟ ᱦᱟᱞᱠᱟ ᱥᱤᱛᱩᱝ ᱵᱟᱡᱟᱜᱼᱟ, ᱵᱟᱠᱷᱟᱱ ᱨᱤᱢᱤᱞ ᱨᱤᱢᱤᱞ ᱟᱠᱟᱱᱟ, ᱯᱩᱨᱟᱹ ᱨᱮᱭᱟᱲ ᱠᱟᱱᱟ, ᱫᱟᱜ ᱢᱟᱹᱰᱤ ᱡᱚᱢ ᱥᱚᱠᱛᱚ ᱨᱮᱭᱟᱲ᱾ ᱟᱨ ᱱᱚᱛᱮ ᱨᱮ ᱫᱟᱜ ᱢᱟᱹᱰᱤ ᱯᱮᱲᱟ ᱫᱟᱠᱟ ᱫᱚ ᱯᱮᱲᱟ ᱫᱟᱠᱟ, ᱞᱮᱠᱤᱱ ᱫᱟᱜ ᱢᱟᱹᱰᱤ ᱠᱚᱫᱚᱧ ᱵᱟᱹᱜᱤᱭᱟᱠᱟᱫ ᱠᱚ, ᱦᱮᱡ ᱡᱟᱱᱚᱜ ᱠᱟᱱᱟ ᱠᱚ ᱱᱤᱛᱚᱜ᱾ ᱛᱚ 2:30 ᱜᱟᱱ ᱥᱟᱰᱮ ᱠᱟᱱᱟ, ᱦᱤᱡᱩᱜ ᱞᱟᱹᱜᱤᱫ ᱱᱟᱦᱟᱜ ᱠᱚ ᱯᱟᱞᱮᱱ 3ᱴᱟ ᱵᱟᱡᱮ ᱠᱚ ᱪᱷᱩᱴᱤᱜᱼᱟ, ᱦᱤᱡᱩᱜ ᱟᱠᱚ ᱦᱮᱸ ᱥᱮ᱾ ᱟᱨ ᱩᱱᱠᱩ ᱫᱚ ᱯᱟᱞᱮᱱ ᱰᱮᱞᱤ ᱨᱮ ᱵᱟᱠᱚ ᱩᱢᱩᱜ ᱠᱟᱱᱟ ᱱᱟᱦᱟᱜ ᱦᱮᱸ ᱥᱮ᱾ 3ᱴᱟ ᱵᱟᱡᱟ ᱠᱷᱟᱱ ᱢᱟ ᱱᱚᱛᱮ ᱢᱟ ᱨᱟᱵᱟᱝ ᱜᱮ, ᱵᱟᱠᱚ ᱩᱢᱩᱜᱼᱟ᱾ ᱱᱚᱛᱮ ᱢᱤᱫ ᱪᱷᱟᱲᱟ ᱢᱤᱫ ᱪᱷᱟᱲᱟ ᱠᱚ ᱩᱢᱩᱜ ᱠᱟᱱᱟ᱾ ᱟᱨ ᱤᱧ ᱫᱚ ᱩᱢ ᱫᱚ ᱡᱚᱞᱫᱤ ᱡᱚᱜᱟᱜ ᱫᱟᱠᱟ ᱤᱧ ᱫᱚ ᱵᱟᱹᱧ ᱤᱫᱤ ᱟᱠᱟᱫᱟ ᱚᱱᱟ ᱞᱟᱹᱜᱤᱫ ᱥᱮ᱾ ᱫᱟᱠᱟ ᱤᱫᱤ ᱢᱮ, ᱱᱟᱥᱛᱟ ᱤᱫᱤ ᱢᱮ, ᱚᱱᱟ ᱞᱟᱹᱜᱤᱫ ᱤᱧ ᱫᱚ ᱥᱮᱛᱟᱜ ᱢᱤᱫ ᱫᱷᱟᱣ ᱨᱮᱜᱮ ᱦᱤᱡᱩᱜ ᱚᱲᱟᱜ᱾ ᱟᱨ ᱱᱤᱛᱚᱜ ᱫᱚ ᱟᱹᱭᱩᱵ ᱦᱩᱭᱩᱜ ᱠᱟᱱᱟ ᱦᱮᱸ ᱥᱮ᱾ 4ᱴᱟ ᱜᱟᱱ ᱯᱟᱞᱮᱱ ᱥᱟᱰᱮ ᱠᱟᱱᱟ᱾ ᱟᱨ ᱱᱚᱛᱮ ᱨᱮ ᱤᱧ ᱱᱚᱜᱼᱚᱭ ᱠᱩᱲᱤᱫ ᱨᱟᱢᱟ ᱡᱚᱢᱮᱫ ᱟᱹᱧ ᱦᱮᱸ ᱥᱮ᱾ ᱛᱚ ᱯᱷᱟᱥᱴ ᱴᱟᱭᱤᱢ ᱡᱚᱢᱮᱫ ᱟᱹᱧ, ᱪᱮᱫ ᱞᱮᱠᱟ ᱥᱤᱵᱤᱞᱟ, ᱥᱤᱵᱤᱞ ᱜᱮᱭᱟ ᱯᱟᱞᱮᱱ ᱦᱮᱸ ᱥᱮ᱾ ᱡᱚᱡᱚ ᱡᱚᱡᱚ ᱵᱩᱡᱷᱟᱹᱜ ᱠᱟᱱᱟ ᱛᱷᱚᱲᱟ ᱥᱟ᱾ ᱟᱫᱚ ᱞᱮᱠᱤᱱ ᱴᱷᱤᱠ ᱜᱮᱭᱟ, ᱜᱟᱵᱮ ᱫᱚ ᱠᱚᱢ ᱜᱮᱭᱟ, ᱡᱟᱝ ᱜᱮ ᱵᱮᱥᱤ ᱢᱮᱱᱟᱜᱼᱟ᱾ ᱪᱮᱫ ᱞᱮᱠᱟ ᱵᱤᱞᱤ ᱤᱧ ᱵᱟᱹᱧ ᱵᱟᱲᱟᱭᱟ, ᱱᱚᱝᱠᱟ ᱠᱚ ᱡᱚᱢ ᱟᱠᱚ ᱪᱮᱫ ᱞᱮᱠᱟ᱾ ᱴᱷᱤᱠ ᱜᱮᱭᱟ, ᱯᱷᱟᱥᱴ ᱴᱟᱭᱤᱢ ᱜᱮ ᱡᱚᱢᱮᱫ ᱟᱹᱧ, ᱠᱷᱟᱴᱴᱟ ᱢᱤᱴᱷᱟ ᱠᱷᱟᱴᱴᱟ ᱢᱤᱴᱷᱟ ᱵᱩᱡᱷᱟᱹᱜ ᱠᱟᱱᱟ ᱥᱮ, ᱢᱚᱡᱟ ᱜᱮ᱾ ᱟᱨ ᱴᱷᱤᱠ ᱜᱮᱭᱟ, ᱪᱚᱞ ᱱᱤᱛᱚᱜ ᱞᱩᱜᱽᱲᱤ ᱠᱚ ᱤᱫᱤ ᱞᱟᱜᱟᱱ ᱟᱨ ᱞᱟᱛᱟᱨ ᱟᱬᱜᱚᱱ᱾ ᱟᱨ ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ, ᱦᱟᱞᱠᱟ ᱯᱷᱩᱞᱠᱟ ᱦᱮᱸ ᱥᱮ, ᱵᱮᱥᱤ ᱞᱚᱢᱵᱟ ᱪᱚ ᱱᱚᱸᱰᱮ ᱠᱷᱚᱱ ᱧᱮᱞᱚᱜ ᱠᱟᱱᱟ᱾ ᱦᱮᱸ, ᱱᱤᱛᱚᱜ ᱪᱮᱫ ᱞᱟᱹᱭ ᱠᱚ, ᱥᱚᱱᱛᱨᱟ ᱯᱩᱨᱟᱹ᱾ ᱯᱩᱨᱟᱹ ᱵᱤᱞᱤ ᱠᱟᱱᱟ ᱱᱤᱛᱚᱜ ᱫᱚ᱾ ᱟᱨ ᱱᱚᱰᱮ ᱛᱤᱱᱟᱹᱜ ᱫᱤᱱ ᱛᱟᱦᱮᱱᱟᱹᱧ? ᱟᱹᱰᱤ ᱟᱹᱰᱤ ᱫᱤᱱ ᱛᱟᱦᱮᱱᱟ᱾ 1 ᱢᱟᱹᱦᱱᱟᱹ, 1 ᱢᱟᱹᱦᱱᱟᱹ ᱦᱩᱭ ᱡᱟᱦᱟᱱᱟᱜ ᱠᱟᱱᱟ, ᱟᱹᱰᱤ ᱫᱤᱱ᱾ ᱟᱨ ᱛᱚ ᱥᱩᱵᱤᱫᱷᱟ ᱚᱥᱩᱵᱤᱫᱷᱟ ᱨᱮᱫᱚ ᱛᱟᱦᱮᱸ ᱦᱩᱭᱩᱜ ᱜᱮᱭᱟ, ᱥᱮ ᱪᱤᱠᱟᱹᱭᱟᱵᱚᱱ? ᱟᱨ ᱵᱟᱠᱷᱟᱱ ᱮᱭᱥᱮ ᱫᱤᱱ ᱠᱚᱫᱚ ᱵᱟᱝ ᱛᱟᱦᱮᱸ ᱥᱮ᱾ ᱛᱮᱦᱮᱧ ᱫᱚ ᱱᱚᱰᱮ ᱯᱚᱛᱟᱢ ᱵᱟᱭ ᱦᱮᱡ ᱟᱠᱟᱱᱟ᱾ ᱟᱨ ᱛᱮᱦᱮᱧ ᱫᱚ ᱦᱟᱞᱠᱟ ᱦᱟᱞᱠᱟ ᱨᱟᱵᱟᱝ ᱨᱟᱵᱟᱝ ᱠᱟᱱᱟ᱾ ᱦᱚᱞᱟ ᱠᱷᱚᱱ ᱨᱤᱢᱤᱞ ᱨᱤᱢᱤᱞᱮᱜᱼᱟᱭ ᱥᱮ, ᱚᱱᱟ ᱞᱟᱹᱜᱤᱫ ᱵᱤᱪ ᱨᱮ ᱫᱟᱜ ᱧᱚᱜ ᱞᱟᱭ ᱥᱮ, ᱚᱱᱟ ᱞᱟᱹᱜᱤᱫ ᱨᱟᱵᱟᱝ ᱨᱟᱵᱟᱝ ᱠᱟᱱᱟ ᱵᱮᱥ, ᱵᱟᱠᱷᱟᱱ ᱫᱚ ᱱᱚᱣᱟ ᱵᱟᱭ ᱨᱟᱵᱟᱝ᱾ ᱱᱚᱰᱮ ᱠᱷᱚᱱ ᱟᱹᱰᱤ ᱪᱮᱦᱨᱟ ᱧᱮᱞᱚᱜᱼᱟ, ᱥᱟᱥᱟᱝ ᱥᱟᱥᱟᱝ᱾ ᱠᱟᱹᱴᱤᱡ ᱪᱮᱫ ᱞᱮᱠᱟ ᱧᱮᱞᱚᱜ ᱠᱟᱱᱟ᱾ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ ᱛᱟᱵᱚ, ᱦᱟᱞᱠᱟ ᱥᱟ ᱯᱷᱩᱞᱠᱟ ᱥᱟ᱾ ᱟᱨ ᱡᱚᱛᱚ ᱚᱲᱟᱜ, ᱢᱮᱠᱥᱤᱢᱟᱢ ᱡᱚᱛᱚ ᱚᱲᱟᱜ ᱨᱮ ᱫᱚ ᱥᱚᱱᱛᱚᱨᱟ ᱜᱮ ᱢᱮᱱᱟᱜᱼᱟ᱾ ᱱᱚᱛᱮ ᱦᱚᱸ ᱥᱚᱱᱛᱚᱨᱟ ᱜᱮ ᱧᱮᱞ ᱚᱲᱟᱜ ᱚᱲᱟᱜ ᱯᱤᱪᱷᱩ᱾ ᱦᱚᱸ, ᱱᱚᱛᱮ ᱨᱮ ᱢᱤᱫᱴᱤᱡ ᱥᱚᱱᱛᱚᱨᱟ᱾ ᱱᱚᱛᱮ